Praise the Lord, hallelujah. ᱟᱨᱦᱚᱸ ᱛᱤᱦᱤᱧ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱧᱩᱛᱩᱢ ᱛᱮ ᱡᱚᱛᱚ ᱦᱚᱲᱤᱧ ᱟᱛᱟᱝ ᱫᱟᱨᱟᱢᱮᱫ ᱵᱚᱱ ᱠᱟᱱᱟ᱾ ᱚᱠᱚᱭ ᱱᱚᱣᱟ ᱪᱮᱱᱮᱞ ᱠᱚᱯᱮ ᱧᱮᱞᱮᱫ ᱠᱟᱱ, ᱫᱟᱹᱨᱤ ᱥᱟᱨᱦᱟᱣ ᱡᱮ ᱟᱯᱮ ᱱᱚᱣᱟ ᱤᱥᱚᱨ ᱠᱟᱛᱷᱟ ᱯᱮ ᱟᱸᱡᱚᱢᱮᱫ ᱠᱟᱱ ᱠᱟᱨᱚᱱ ᱛᱮ ᱯᱨᱚᱵᱷᱩ ᱟᱯᱮ ᱵᱷᱚᱨ ᱟᱯᱮᱭᱟᱭ ᱟᱨ ᱤᱥᱚᱨ ᱟᱯᱮ ᱟᱹᱭᱩᱨ ᱯᱮᱭᱟᱭ ᱟᱨ ᱞᱟᱦᱟ ᱤᱫᱤ ᱯᱮᱭᱟᱭ ᱟᱨ ᱪᱮᱫ ᱟᱯᱮᱭᱟ ᱯᱨᱚᱵᱷᱩ ᱟᱭᱟᱜ ᱠᱟᱛᱷᱟ ᱠᱚ᱾ ᱟᱨ ᱚᱱᱟᱛᱮ ᱟᱵᱚ ᱢᱚᱱ ᱞᱟᱜᱟᱣ ᱦᱩᱭᱩᱜᱼᱟ, ᱢᱚᱱ ᱞᱟᱜᱟᱣ ᱞᱮᱠᱷᱟᱱ ᱟᱹᱰᱤ ᱡᱟᱹᱨᱩᱲᱟ᱾ ᱠᱟᱨᱚᱱ ᱪᱮᱫᱟᱜ ᱟᱵᱚ ᱢᱤᱫᱴᱮᱱ ᱯᱷᱟᱥᱴ ᱵᱷᱤᱰᱤᱭᱳ ᱨᱮᱵᱚᱱ ᱧᱮᱞ ᱞᱮᱫᱟ, ᱚᱸᱰᱮ ᱵᱚᱱ ᱜᱟᱞᱢᱟᱨᱟᱜ ᱠᱟᱱ ᱛᱟᱦᱮᱸᱱᱟ ᱡᱮ ᱟᱞᱟᱝ ᱨᱮᱭᱟᱜ ᱫᱟᱲᱮ, ᱟᱞᱟᱝ ᱨᱮᱭᱟᱜ ᱫᱟᱲᱮ ᱛᱤᱱᱟᱹᱜ ᱠᱟᱡᱟᱠ ᱢᱮᱱᱟᱜᱼᱟ᱾ ᱠᱟᱨᱚᱱ ᱱᱚᱣᱟ ᱟᱞᱟᱝ ᱟᱢ ᱵᱟᱹᱲᱤᱡ ᱫᱟᱲᱮᱭᱟᱢᱟᱭ, ᱟᱨᱦᱚᱸᱭ ᱢᱚᱡᱽ ᱥᱮᱫ ᱤᱫᱤ ᱫᱟᱲᱮᱭᱟᱢᱟ᱾ ᱛᱚ ᱚᱱᱟ ᱠᱟᱨᱚᱱ ᱱᱚᱣᱟ ᱟᱞᱟᱝ ᱨᱮ ᱱᱚᱝᱠᱟ ᱫᱟᱲᱮ ᱢᱮᱱᱟᱜᱼᱟ ᱡᱮ ᱡᱤᱭᱚᱱ ᱟᱨ ᱢᱚᱨᱚᱱ ᱱᱚᱣᱟ ᱟᱞᱟᱝ ᱨᱮ ᱢᱮᱱᱟᱜᱼᱟ᱾ ᱛᱚ ᱚᱱᱟ ᱠᱟᱨᱚᱱ ᱛᱮ ᱟᱵᱚ ᱪᱮᱫ ᱞᱮᱠᱟ ᱱᱚᱣᱟ ᱟᱞᱟᱝ ᱠᱚᱵᱚᱱ ᱵᱮᱵᱚᱦᱟᱨ ᱫᱟ ᱟᱨ ᱪᱮᱫ ᱵᱚᱱ ᱨᱚᱲ ᱫᱟ, ᱠᱟᱨᱚᱱ ᱪᱮᱫᱟᱜ ᱤᱥᱚᱨ ᱟᱵᱚᱭ ᱵᱟᱪᱷᱟᱣ ᱟᱠᱟᱫ ᱵᱚᱱᱟ, ᱯᱨᱚᱵᱷᱩ ᱨᱮᱱ ᱜᱤᱫᱽᱨᱟᱹ ᱠᱟᱱᱟ ᱵᱚᱱ, ᱩᱱᱤ ᱵᱟᱪᱷᱟᱣ ᱜᱤᱫᱽᱨᱟᱹ ᱠᱟᱱᱟ ᱵᱚᱱ ᱟᱵᱚ ᱡᱚᱛᱚ ᱦᱚᱲ᱾ ᱚᱠᱚᱭ ᱢᱟᱹᱥᱤ ᱩᱨᱩᱢ ᱠᱟᱫᱮ, ᱩᱱᱠᱩ ᱟᱯᱮ ᱠᱚ ᱵᱟᱠᱷᱨᱟ ᱠᱟᱱᱟ ᱱᱚᱣᱟ ᱠᱟᱛᱷᱟ ᱫᱚ᱾ ᱟᱨ ᱚᱠᱚᱭ ᱢᱟᱹᱥᱤ ᱵᱟᱭ ᱵᱟᱲᱟᱭ ᱠᱟᱫᱮ, ᱯᱨᱚᱵᱷᱩ ᱡᱤᱥᱩ ᱢᱟᱹᱥᱤ ᱛᱮᱦᱮᱧ ᱵᱟᱭ ᱟᱛᱟᱝ ᱠᱟᱫᱮ, ᱩᱱᱤ ᱞᱟᱹᱜᱤᱫ ᱫᱚ ᱦᱚᱭᱛᱳ ᱤᱱᱟᱹᱜ ᱤᱢᱯᱚᱨᱴᱮᱱᱴ ᱵᱟᱝ ᱦᱩᱭ ᱫᱟᱲᱮᱭᱟᱜᱼᱟ᱾ ᱢᱮᱱᱠᱷᱟᱱ ᱚᱠᱚᱭ ᱟᱢ ᱛᱮᱦᱮᱧ ᱯᱨᱚᱵᱷᱩ ᱡᱤᱥᱩ ᱢᱟᱹᱥᱤᱢ ᱟᱛᱟᱝ ᱠᱟᱫᱮ ᱟᱨ ᱵᱤᱥᱣᱟᱹᱥ ᱟᱠᱟᱱ, ᱟᱨ ᱚᱱᱟ ᱫᱚ ᱟᱢ ᱞᱟᱹᱜᱤᱫ ᱠᱟᱱᱟ ᱥᱮ ᱟᱵᱚ ᱡᱚᱛᱚ ᱦᱚᱲ ᱞᱟᱹᱜᱤᱫ ᱠᱟᱱᱟ ᱱᱚᱣᱟ ᱠᱟᱛᱷᱟ ᱫᱚ᱾ ᱪᱮᱫᱟᱜ ᱡᱮ ᱡᱮᱢᱚᱱ ᱟᱵᱚ ᱟᱞᱚᱵᱚᱱ ᱱᱚᱥᱴᱚᱜ, ᱡᱮᱢᱚᱱ ᱟᱞᱚᱵᱚᱱ ᱵᱟᱹᱲᱤᱡᱚᱜ, ᱟᱨ ᱡᱮᱢᱚᱱ ᱢᱚᱡᱽ ᱦᱚᱲ ᱟᱨ ᱢᱚᱡᱽ ᱵᱤᱥᱣᱟᱹᱥᱤ, ᱟᱛᱢᱤᱠ ᱵᱤᱥᱣᱟᱹᱥᱤ ᱵᱚᱱ ᱦᱩᱭ ᱫᱟᱲᱮᱭᱟᱜ, ᱚᱱᱟ ᱠᱟᱨᱚᱱ ᱛᱮ ᱱᱚᱣᱟ ᱠᱟᱛᱷᱟ ᱫᱚ ᱟᱯᱮ ᱞᱟᱹᱜᱤᱫ ᱠᱟᱱᱟ᱾ ᱟᱨ ᱱᱚᱣᱟ ᱟᱵᱚᱣᱟᱜ ᱩᱱᱱᱚᱛᱤᱭᱟᱭ, ᱟᱵᱚ ᱱᱚᱣᱟ ᱠᱟᱛᱷᱟ ᱵᱚᱱ ᱛᱤᱱ ᱵᱚᱱ ᱟᱸᱡᱚᱢᱟ ᱟᱨ ᱱᱚᱣᱟ ᱞᱮᱠᱟᱛᱮ ᱵᱚᱱ ᱛᱟᱦᱮᱱᱟ, ᱟᱵᱚ ᱵᱚᱱ ᱞᱟᱦᱟᱜ ᱟᱵᱚᱱ ᱟᱨ ᱟᱛᱢᱤᱠ ᱨᱮᱵᱚᱱ ᱵᱨᱤᱫᱷᱤᱜᱼᱟ, ᱟᱛᱢᱤᱠ ᱨᱮᱵᱚᱱ ᱞᱟᱦᱟᱜᱼᱟ ᱟᱨ ᱯᱨᱚᱵᱷᱩ ᱵᱚᱱ ᱥᱟᱹᱨᱤ ᱜᱮᱵᱚᱱ ᱠᱩᱥᱤ ᱦᱚᱪᱚ ᱫᱟᱲᱮᱭᱟᱭᱟ᱾ ᱟᱨ ᱡᱩᱫᱤ ᱱᱚᱣᱟ ᱞᱮᱠᱟᱛᱮ ᱡᱩᱫᱤ ᱵᱟᱵᱚᱱ ᱛᱟᱦᱮᱱ ᱠᱷᱟᱱ ᱟᱨ ᱱᱚᱝᱠᱟ ᱞᱮᱠᱟ ᱵᱟᱵᱚᱱ ᱛᱟᱲᱟᱢ ᱠᱷᱟᱱ ᱟᱨ ᱱᱚᱣᱟ ᱞᱮᱠᱟ ᱵᱟᱵᱚᱱ ᱨᱚᱲ ᱠᱷᱟᱱ, ᱢᱮᱱᱠᱷᱟᱱ ᱤᱥᱥᱚᱨ ᱚᱸᱰᱮ ᱵᱟᱭ ᱠᱩᱥᱤᱜᱼᱟ᱾ ᱛᱚ ᱚᱱᱟᱛᱮ ᱟᱵᱚᱣᱟᱜ ᱩᱫᱽᱫᱮᱥᱥᱚ ᱪᱮᱫ ᱠᱟᱱᱟ? ᱡᱮᱢᱚᱱ ᱤᱥᱥᱚᱨᱮ ᱠᱩᱥᱤᱜᱼᱟ᱾ ᱛᱤᱱᱨᱮ ᱤᱥᱥᱚᱨᱮ ᱠᱩᱥᱤᱜᱼᱟ, ᱩᱱᱨᱮ ᱟᱵᱚ ᱵᱚᱱ ᱠᱩᱥᱤᱜᱼᱟ, ᱩᱱᱨᱮ ᱟᱵᱚ ᱦᱚᱸᱭ ᱠᱩᱥᱤ ᱦᱚᱪᱚ ᱵᱚᱱᱟ᱾ ᱚᱱᱟᱛᱮ ᱫᱩᱞᱟᱹᱲᱤᱭᱟᱹ ᱠᱚ, ᱯᱨᱚᱵᱷᱩ ᱢᱟᱹᱥᱤ ᱟᱹᱰᱤ ᱟᱹᱰᱤ ᱠᱟᱡᱟᱠᱮ ᱫᱩᱞᱟᱹᱲᱮᱫ ᱵᱚᱱ ᱠᱟᱱᱟ ᱟᱵᱚ ᱫᱚ᱾ ᱚᱱᱟᱛᱮ ᱩᱱᱤ ᱨᱮᱵᱚᱱ ᱡᱤᱢᱟᱹᱜᱼᱟ᱾ ᱠᱟᱨᱚᱱ ᱟᱵᱚ ᱨᱮᱱ ᱟᱭᱢᱟ ᱦᱚᱲ ᱢᱮᱱᱟᱜ ᱠᱚᱣᱟ, ᱱᱚᱣᱟ ᱟᱞᱟᱝ ᱦᱚᱲ ᱱᱚᱝᱠᱟ ᱠᱚ ᱵᱮᱵᱚᱦᱟᱨᱟ ᱡᱮ ᱠᱚᱱᱴᱨᱳᱞ ᱵᱟᱹᱱᱩᱜᱼᱟ, ᱡᱟᱦᱟᱱᱟᱜ ᱜᱮ ᱨᱚᱲ ᱥᱟᱱᱟᱭᱮᱫᱮᱭᱟ ᱚᱱᱟ ᱜᱮ ᱨᱚᱲᱟ᱾ ᱵᱟᱭᱵᱮᱞ ᱮᱴᱟᱜ ᱱᱚᱝᱠᱟ ᱦᱚᱸᱭ ᱢᱮᱱᱫᱟ ᱡᱮ ᱟᱢ ᱛᱤᱱᱨᱮᱢ ᱦᱚᱲ ᱥᱟᱶ ᱜᱟᱞᱢᱟᱨᱟᱣᱟ, ᱦᱩᱫᱤᱥ ᱠᱟᱛᱮ ᱨᱚᱲ ᱢᱮ᱾ ᱥᱮᱢ ᱨᱟᱸᱜᱟᱣᱼᱟ, ᱢᱚᱱ ᱨᱮ ᱨᱟᱸᱜᱟᱣ ᱦᱤᱡᱩᱜᱼᱟ, ᱦᱚᱭᱛᱳ ᱡᱷᱚᱜᱽᱲᱟ ᱥᱟᱱᱟᱣᱟ, ᱩᱱ ᱥᱚᱢᱚᱭ ᱦᱚᱸ ᱡᱮᱢᱚᱱ ᱱᱚᱣᱟ ᱠᱟᱛᱷᱟ ᱨᱚᱲ ᱢᱮ, ᱚᱠᱟ ᱨᱟᱭᱤᱴᱟ ᱥᱮ ᱚᱠᱟᱴᱟᱜ ᱢᱟᱱᱮ ᱠᱟᱛᱷᱟ ᱠᱟᱱᱟ, ᱚᱱᱟ ᱨᱚᱲ ᱦᱩᱭᱩᱜᱼᱟ᱾ ᱟᱭᱢᱟ ᱦᱚᱲ ᱡᱷᱚᱜᱽᱲᱟᱜ ᱥᱚᱢᱚᱭ ᱨᱚᱲ ᱵᱟᱠᱚ ᱵᱟᱲᱟᱭᱟ, ᱮᱴᱟᱜ ᱮᱴᱟᱜ ᱠᱟᱛᱷᱟ ᱠᱚ ᱨᱚᱲᱟ, ᱟᱨ ᱮᱴᱟᱜ ᱮᱴᱟᱜ ᱠᱟᱛᱷᱟ ᱚᱠᱟᱴᱟᱜ ᱵᱟᱝ ᱨᱚᱲ, ᱚᱱᱟ ᱠᱚ ᱨᱚᱲ ᱛᱩᱫᱩᱜᱼᱟ ᱢᱚᱪᱟ ᱠᱷᱚᱱ᱾ ᱠᱤᱱᱛᱩ ᱯᱨᱚᱵᱷᱩ ᱨᱮᱱ ᱵᱤᱥᱣᱟᱹᱥᱤ ᱠᱚ ᱟᱵᱚ ᱚᱱᱠᱟ ᱵᱟᱵᱚᱱ ᱵᱮᱵᱚᱦᱟᱨ ᱫᱟᱲᱮᱭᱟᱜᱼᱟ ᱥᱮ ᱚᱱᱠᱟ ᱵᱟᱵᱚᱱ ᱪᱚᱞᱚᱱ ᱫᱟᱲᱮᱭᱟᱜᱼᱟ, ᱟᱨ ᱤᱥᱥᱚᱨ ᱚᱱᱟ ᱵᱟᱭ ᱠᱩᱥᱤᱭᱟᱜ ᱠᱟᱱᱟ᱾ ᱚᱱᱟᱛᱮ ᱟᱭᱢᱟ ᱦᱚᱲ ᱱᱚᱝᱠᱟ ᱢᱮᱱᱟᱜ ᱠᱚᱣᱟ, ᱨᱟᱸᱜᱟᱣ ᱛᱮ, ᱱᱚᱝᱠᱟ ᱜᱷᱟᱨᱚᱸᱡᱽ ᱨᱮ ᱥᱚᱢᱚᱥᱥᱟ ᱛᱮ ᱦᱩᱭ ᱫᱟᱲᱮᱭᱟᱜᱼᱟ, ᱥᱮ ᱜᱷᱟᱨᱚᱸᱡᱽ ᱨᱮ ᱦᱚᱭᱛᱮ ᱡᱷᱚᱜᱽᱲᱟ ᱦᱩᱭ ᱠᱟᱱᱟ, ᱥᱮ ᱪᱮᱫ ᱪᱚᱝ ᱦᱩᱭ ᱠᱟᱱᱟ, ᱦᱚᱭᱛᱮ ᱱᱚᱝᱠᱟ ᱠᱚ ᱨᱚᱲᱟ, ᱥᱮ ᱱᱚᱝᱠᱟ ᱢᱚᱪᱟ ᱠᱷᱚᱱ ᱨᱚᱲ ᱛᱩᱫᱩᱜᱼᱟ ᱡᱮ ᱱᱤᱡᱮᱨ ᱠᱚ ᱥᱟᱨᱟᱯᱚᱜᱼᱟ, ᱜᱚᱡ ᱞᱮᱱᱠᱷᱟᱱ ᱴᱷᱤᱠᱚᱜᱼᱟ, ᱡᱤᱣᱮᱫ ᱠᱟᱛᱮ ᱪᱮᱫ ᱞᱟᱵᱷ ᱦᱩᱭᱱᱟ, ᱡᱤᱣᱮᱫ ᱵᱟᱝ ᱛᱟᱦᱮᱱ ᱜᱮ ᱴᱷᱤᱠ, ᱚᱱᱟ ᱠᱷᱚᱱ ᱡᱩᱫᱤᱧ ᱫᱷᱟᱹᱨᱛᱤ ᱠᱚ ᱩᱥᱟᱹᱨᱟᱧ ᱪᱟᱞᱟᱣ ᱞᱮᱱᱠᱷᱟᱱ ᱢᱚᱡᱟ᱾ ᱛᱟᱨ ᱢᱟᱱᱮ ᱪᱮᱫ? ᱱᱤᱡᱮᱨ ᱠᱚ ᱥᱟᱨᱟᱯᱚᱜ ᱠᱟᱱᱟ, ᱱᱤᱡᱮᱨ ᱨᱮᱜᱮ ᱚᱱᱟ ᱚᱥᱟᱱᱛᱤ ᱠᱚ ᱟᱹᱜᱩᱭᱮᱫᱟ, ᱚᱱᱟ ᱥᱟᱨᱟᱯ ᱠᱚ ᱟᱹᱜᱩᱭᱮᱫᱟ᱾ ᱵᱟᱭᱵᱮᱞᱮ ᱢᱮᱱᱫᱟ, ᱟᱢ ᱢᱚᱪᱟ ᱠᱷᱚᱱ ᱚᱠᱟᱢ ᱨᱚᱲᱟ, ᱚᱱᱟᱜᱮ ᱟᱢ ᱴᱷᱮᱱ ᱫᱚ ᱦᱩᱭᱩᱜᱼᱟ᱾ ᱟᱨ ᱚᱱᱟ ᱠᱟᱨᱚᱱᱛᱮ ᱫᱩᱞᱟᱹᱲᱤᱭᱟᱹ ᱠᱚ, ᱟᱹᱰᱤ ᱥᱟᱵᱚᱫᱷᱟᱱ ᱡᱮ ᱱᱚᱣᱟ ᱠᱟᱛᱷᱟ ᱵᱟᱵᱚᱱ ᱨᱚᱲᱟ ᱡᱮ, "ᱦᱮᱸ, ᱤᱧ ᱜᱚᱡ ᱞᱮᱱᱠᱷᱟᱱ ᱴᱷᱤᱠᱚᱜᱼᱟ, ᱞᱟᱵᱷ ᱵᱟᱹᱱᱩᱜᱼᱟ ᱡᱤᱣᱮᱫ ᱛᱟᱭᱚᱢ ᱨᱮ, ᱤᱧ ᱜᱚᱡᱚᱜ ᱠᱷᱟᱱ ᱢᱚᱡᱽ, ᱩᱥᱟᱹᱨᱟ ᱡᱮᱢᱚᱱ ᱜᱚᱡᱚᱜ", ᱛᱚ ᱚᱱᱟ ᱠᱚ ᱵᱟᱝ ᱨᱚᱲ ᱦᱩᱭᱩᱜᱼᱟ᱾ ᱟᱵᱚ ᱱᱟᱣᱟ ᱡᱟᱱᱟᱢ ᱜᱤᱫᱽᱨᱟᱹ ᱠᱟᱱᱟ ᱵᱚᱱ, ᱟᱨ ᱡᱤᱥᱩ ᱢᱟᱹᱥᱤ ᱟᱵᱚ ᱡᱤᱵᱚᱱᱮ ᱵᱚᱫᱚᱞ ᱠᱟᱜ ᱛᱟᱵᱚᱱᱟ᱾ ᱚᱱᱟᱛᱮ ᱟᱭᱢᱟ ᱦᱚᱲ ᱢᱮᱱᱟᱜ ᱠᱚᱣᱟ ᱡᱮ ᱱᱤᱡᱮᱨ ᱡᱮ ᱜᱤᱫᱽᱨᱟᱹ, ᱟᱠᱚᱨᱮᱱ ᱜᱤᱫᱽᱨᱟᱹ ᱦᱚᱸᱠᱚ ᱥᱟᱨᱟᱯ ᱠᱚᱣᱟ ᱡᱮ ᱠᱟᱛᱷᱟ ᱵᱟᱭ ᱟᱸᱡᱚᱢ ᱞᱮᱫᱟ ᱪᱮᱫ ᱪᱚᱝ, ᱮᱠᱫᱚᱢ ᱟᱹᱰᱤ ᱵᱟᱹᱲᱤᱡ ᱠᱚ ᱨᱩᱣᱟᱹᱜ ᱠᱚᱣᱟ ᱜᱤᱫᱽᱨᱟᱹ ᱠᱚᱦᱚᱸ, ᱜᱚᱡᱚᱜ ᱠᱷᱟᱱ, ᱜᱚᱡ ᱞᱮᱱᱠᱷᱟᱱ ᱴᱷᱤᱠᱚᱜᱼᱟ᱾ ᱪᱮᱫ ᱠᱚᱪᱚᱝ ᱚᱱᱠᱟ ᱵᱟᱹᱲᱤᱡ ᱵᱟᱹᱲᱤᱡ ᱠᱟᱛᱷᱟ ᱛᱮᱠᱚ ᱨᱩᱣᱟᱹᱲ ᱠᱚᱣᱟ, ᱟᱹᱰᱤ ᱨᱟᱸᱜᱟᱣ ᱠᱚ, ᱚᱵᱷᱤᱥᱨᱟᱯ, ᱱᱚᱣᱟ ᱢᱤᱫᱴᱮᱱ ᱥᱨᱟᱯ ᱠᱟᱱᱟ᱾ ᱚᱠᱚᱭᱮᱢ ᱜᱚᱡᱚᱜ ᱟᱢ ᱱᱟᱦᱟᱜ, ᱤᱧᱮᱢ ᱵᱩᱡᱷᱟᱹᱣᱟ ᱱᱟᱦᱟᱜ, ᱱᱚᱝᱠᱟ ᱜᱷᱚᱴᱚᱱᱟ ᱦᱩᱭᱩᱜ ᱛᱟᱢᱟ, ᱮᱠᱥᱤᱰᱮᱱᱴᱚᱜ ᱟᱢ, ᱟᱫᱚᱢ ᱵᱩᱡᱷᱟᱹᱣᱟ ᱱᱟᱦᱟᱜ, ᱨᱩᱣᱟᱹ ᱥᱮ ᱵᱟᱹᱲᱤᱡ ᱵᱮᱢᱟᱨ ᱦᱩᱭᱩᱜ ᱛᱟᱢᱟ ᱱᱟᱦᱟᱜ᱾ ᱠᱟᱹᱴᱤᱡ ᱜᱤᱫᱽᱨᱟᱹ, ᱟᱨ ᱜᱤᱫᱽᱨᱟᱹ ᱚᱱᱠᱟ ᱠᱚ ᱢᱮᱱᱟᱜ ᱠᱚᱣᱟ, ᱟᱠᱚ ᱜᱚᱜᱚ ᱵᱟᱵᱟ ᱦᱚᱸ ᱡᱮ ᱜᱤᱫᱽᱨᱟᱹ ᱱᱚᱝᱠᱟ ᱠᱚ ᱨᱩᱣᱟᱹᱲ ᱠᱚᱣᱟ, ᱚᱱᱟ ᱠᱟᱨᱚᱱ ᱛᱮ ᱟᱨ ᱠᱚ ᱪᱮᱫ ᱪᱮᱫ ᱵᱷᱩᱞ ᱠᱮᱫᱟ, ᱠᱩᱴᱟᱹᱢ ᱜᱚᱡ ᱢᱤᱭᱟᱹᱧ ᱱᱟᱦᱟᱜ, ᱟᱨ ᱚᱱᱟ ᱠᱚ ᱢᱚᱪᱟ ᱠᱷᱚᱱ ᱛᱩᱫᱩᱜᱼᱟ᱾ ᱚᱱᱟ ᱫᱚ ᱫᱩᱞᱟᱹᱲᱤᱭᱟᱹ ᱠᱚ, ᱤᱥᱥᱚᱨ ᱟᱵᱚᱭ ᱵᱟᱪᱷᱟᱣ ᱟᱠᱟᱫ ᱵᱚᱱᱟ᱾ ᱟᱨ ᱱᱤᱡᱮᱨ ᱜᱤᱫᱽᱨᱟᱹ ᱦᱚᱸ ᱥᱮ ᱮᱴᱟᱜ ᱦᱚᱲ ᱦᱚᱸ, ᱟᱡ ᱟᱰᱮᱯᱟᱥᱮ ᱨᱮᱱ ᱦᱚᱲ ᱠᱚ ᱥᱚᱸᱜᱮ ᱡᱚᱲᱟᱣ ᱨᱮᱦᱚᱸ ᱚᱱᱟ ᱠᱟᱛᱷᱟᱭ ᱢᱮᱛᱟᱭᱟ, ᱟᱢᱟᱜ ᱜᱷᱟᱨᱚᱸᱡᱽ ᱨᱮ ᱱᱚᱝᱠᱟ ᱦᱩᱭᱩᱜ ᱢᱟ, ᱟᱢᱟᱜ ᱜᱷᱟᱨᱚᱸᱡᱽ ᱦᱚᱲ ᱠᱚ ᱵᱮᱢᱟᱨᱚᱜ ᱢᱟ, ᱟᱯᱮ ᱜᱷᱟᱨᱚᱸᱡᱽ ᱡᱮᱢᱚᱱ ᱵᱟᱹᱲᱤᱡᱚᱜ ᱢᱟᱠᱚ, ᱚᱱᱠᱟ ᱠᱚ ᱥᱨᱟᱯ ᱟᱠᱚᱣᱟ᱾ ᱛᱚ ᱚᱱᱟ ᱠᱟᱨᱚᱱ ᱛᱮ ᱢᱟᱹᱥᱤ ᱨᱮᱱ ᱠᱟᱱᱟ ᱵᱚᱱ, ᱚᱱᱟᱛᱮ ᱟᱵᱚ ᱚᱫᱷᱤᱠᱟᱨ ᱵᱟᱹᱱᱩᱜᱼᱟ ᱦᱚᱲ ᱥᱨᱟᱯ ᱠᱚ ᱞᱟᱹᱜᱤᱫ ᱫᱚ᱾ ᱟᱵᱚ ᱯᱨᱚᱵᱷᱩ ᱡᱤᱥᱩ ᱚᱱᱟ ᱵᱟᱭ ᱠᱩᱥᱤᱭᱟᱜᱼᱟ, ᱟᱵᱚ ᱢᱟᱹᱥᱤ ᱨᱮᱱ ᱠᱟᱱᱟ ᱵᱚᱱ, ᱚᱱᱟ ᱠᱟᱨᱚᱱ ᱛᱮ ᱚᱱᱠᱟ ᱠᱟᱛᱷᱟ ᱢᱚᱪᱟ ᱠᱷᱚᱱ ᱵᱟᱵᱚᱱ ᱨᱚᱲᱟ᱾ ᱠᱟᱨᱚᱱ ᱵᱟᱭᱵᱮᱞ ᱮ ᱢᱮᱱᱫᱟ, ᱟᱢ ᱚᱠᱟᱴᱟᱜ ᱫᱟᱨᱮᱢ ᱨᱚᱦᱚᱭᱟ, ᱚᱱᱟ ᱨᱮᱭᱟᱜ ᱡᱚ ᱜᱮ ᱟᱢ ᱫᱚᱢ ᱡᱚᱢᱟ, ᱚᱱᱟ ᱜᱮᱢ ᱡᱚᱢ, ᱡᱚ ᱨᱮᱭᱟᱜ ᱡᱚ ᱜᱮᱢ ᱡᱚᱢ ᱯᱟᱲᱟᱜᱼᱟ᱾ ᱚᱱᱟᱛᱮ ᱡᱮᱢᱚᱱ ᱟᱵᱚ ᱢᱚᱡᱽ ᱛᱮᱵᱚᱱ ᱨᱚᱲ, ᱵᱟᱹᱲᱤᱡ ᱵᱚᱱ ᱨᱚᱲ ᱠᱷᱟᱱ, ᱦᱚᱲ ᱵᱚᱱ ᱥᱨᱟᱯ ᱠᱚ ᱠᱷᱟᱱ, ᱮᱴᱟᱜ ᱦᱚᱲ, ᱱᱤᱡᱮ ᱜᱤᱫᱽᱨᱟᱹ ᱵᱚᱱ ᱥᱨᱟᱯ ᱠᱚ ᱠᱷᱟᱱ, ᱦᱚᱭᱛᱳ ᱚᱱᱟ ᱥᱨᱟᱯ ᱱᱤᱡᱮᱨᱮ ᱯᱟᱲᱟᱜᱼᱟ᱾ ᱦᱚᱭᱛᱳ ᱚᱱᱟ ᱮᱴᱟᱜ ᱦᱚᱲ ᱵᱟᱠᱷᱨᱟ ᱵᱟᱹᱲᱤᱡ ᱵᱚᱱ ᱦᱩᱫᱤᱥᱮᱫ ᱠᱟᱱ ᱠᱷᱟᱡ, ᱦᱚᱭᱛᱳ ᱚᱱᱟ ᱵᱟᱹᱲᱤᱡ ᱱᱤᱡᱮ ᱜᱷᱟᱨᱚᱸᱡᱽ ᱨᱮ ᱦᱩᱭ ᱫᱟᱲᱮᱭᱟᱜᱼᱟ᱾ ᱚᱱᱟᱛᱮ ᱟᱵᱚ ᱮᱴᱟᱜ ᱦᱚᱲ ᱵᱟᱠᱷᱨᱟ ᱵᱟᱹᱲᱤᱡ ᱵᱟᱵᱚᱱ ᱦᱩᱫᱤᱥ ᱫᱟᱲᱮᱭᱟᱜᱼᱟ᱾ ᱛᱚ ᱤᱥᱥᱚᱨ ᱨᱮᱱ, ᱚᱱᱟᱛᱮ ᱫᱩᱞᱟᱹᱲᱤ ᱠᱚ, ᱤᱥᱥᱚᱨ ᱨᱮᱱ ᱵᱟᱪᱷᱟᱣ ᱜᱤᱫᱽᱨᱟᱹ ᱠᱟᱱᱟ ᱵᱚᱱ ᱟᱵᱚ ᱫᱚ ᱡᱚᱛᱚ ᱦᱚᱲ᱾ ᱯᱨᱚᱵᱷᱩ ᱟᱵᱚᱭ ᱵᱟᱪᱷᱟᱣ ᱟᱠᱟᱫ ᱵᱚᱱᱟ᱾ ᱚᱱᱟᱛᱮ ᱵᱟᱭᱵᱮᱞᱮ ᱢᱮᱱᱫᱟ, ᱚᱠᱚᱭ ᱟᱢᱮ ᱥᱨᱟᱯᱟᱢ, ᱩᱱᱤ ᱫᱚ ᱟᱢ ᱵᱷᱚᱨᱟᱭ ᱢᱮ᱾ ᱚᱠᱚᱭ ᱟᱢᱮ ᱥᱨᱟᱯᱟᱢ, ᱩᱱᱤ ᱫᱚ ᱵᱷᱚᱨᱟᱭ ᱢᱮ᱾ ᱛᱚ ᱵᱟᱭᱵᱮᱞ ᱵᱷᱟᱨᱥ 7 ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱢᱟᱛᱷᱟᱭ ᱚᱞ ᱟᱠᱟᱫ 5 ᱨᱮᱭᱟᱜ ᱨᱮᱵᱚᱱ ᱧᱮᱞ ᱫᱟᱲᱮᱭᱟᱜ ᱠᱟᱱᱟ, 44 ᱨᱮ ᱱᱚᱰᱮ ᱢᱮᱱᱫᱟ, "ᱢᱮᱱᱠᱷᱟᱱ ᱤᱧ ᱢᱮᱛᱟ ᱯᱮ ᱠᱟᱱᱟ, ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ ᱟᱨ ᱟᱯᱮ ᱠᱷᱮᱛ ᱠᱚ ᱠᱚᱭᱟᱠᱚ ᱯᱮ᱾ ᱟᱯᱮ ᱨᱮᱱ ᱵᱟᱹᱭᱨᱤ ᱠᱚ ᱫᱩᱞᱟᱹᱲ ᱠᱚᱯᱮ᱾" ᱪᱮᱫ ᱵᱟᱭᱵᱮᱞ ᱢᱮᱱᱫᱟ? ᱫᱩᱞᱟᱹᱲ ᱠᱚᱯᱮ᱾ ᱛᱚ ᱟᱵᱚ ᱪᱮᱫ ᱵᱚᱱ ᱪᱮᱠᱟᱭᱟ? ᱚᱠᱚᱭ ᱡᱮ ᱵᱷᱩᱞ ᱠᱮᱫᱟ, ᱟᱵᱚ ᱱᱚᱝᱠᱟ ᱵᱚᱱ ᱨᱩᱦᱮᱫ ᱠᱚᱣᱟ ᱥᱮ ᱱᱚᱝᱠᱟ ᱢᱚᱪᱟ ᱠᱷᱚᱱ ᱵᱚᱱ ᱨᱚᱲᱟ, "ᱜᱚᱡᱚᱜ ᱢᱮ, ᱦᱟᱸ, ᱜᱷᱟᱨᱚᱸᱡᱽ ᱵᱟᱹᱲᱤᱡ ᱦᱩᱭᱩᱜ ᱛᱟᱢ ᱡᱮᱢᱚᱱ", ᱛᱚ ᱚᱱᱠᱟ ᱞᱮᱠᱟ ᱵᱚᱫᱞᱟ ᱵᱚᱱ ᱦᱟᱛᱟᱣᱟ᱾ ᱛᱚ ᱚᱱᱟ ᱠᱚᱫᱚ ᱵᱟᱝ ᱴᱷᱤᱠᱟ᱾ ᱠᱟᱨᱚᱱ ᱪᱮᱫᱟᱜ? ᱟᱵᱚ ᱢᱟᱹᱥᱤ ᱨᱮᱱ ᱠᱟᱱᱟ ᱵᱚᱱ᱾ ᱛᱚ ᱚᱱᱟ ᱠᱟᱨᱚᱱᱛᱮ ᱵᱟᱭᱵᱮᱞ ᱮ ᱪᱮᱫ ᱢᱮᱱᱫᱟ? ᱟᱢ ᱚᱠᱚᱭ ᱟᱢᱮ ᱛᱟᱲᱚᱱᱟᱭᱮᱫ ᱢᱮᱭᱟ, ᱚᱠᱚᱭ ᱟᱢᱮ ᱠᱷᱮᱛᱮᱫ ᱢᱮᱭᱟ, ᱩᱱᱤ ᱵᱟᱠᱷᱨᱟ ᱯᱨᱟᱨᱛᱷᱱᱟᱭ ᱢᱮ᱾ ᱩᱱᱤ ᱞᱟᱹᱜᱤᱫ ᱛᱟᱦᱚᱞᱮ ᱛᱤᱨᱮᱢ ᱯᱨᱟᱨᱛᱷᱱᱟᱭᱟ? ᱛᱤᱨᱮᱵᱚᱱ ᱯᱨᱟᱨᱛᱷᱱᱟᱭᱟ? ᱡᱩᱫᱤ ᱤᱧ ᱩᱱᱤ ᱢᱤᱫ ᱦᱚᱲ ᱵᱟᱹᱧ ᱫᱩᱞᱟᱹᱲ ᱫᱮ ᱠᱟᱱ ᱠᱷᱟᱡ, ᱪᱤᱠᱟᱹᱛᱤᱧ ᱯᱨᱟᱨᱛᱷᱱᱟᱭᱟ? ᱵᱟᱭᱵᱮᱞ ᱮ ᱢᱮᱱᱫᱟ, ᱩᱱᱤ ᱟᱢ ᱫᱩᱞᱟᱹᱲᱮᱢ, ᱵᱟᱹᱭᱨᱤ ᱠᱚ ᱫᱩᱞᱟᱹᱲ ᱠᱚᱢ, ᱛᱚᱵᱮ ᱟᱢ ᱯᱨᱟᱨᱛᱷᱱᱟ ᱢᱚᱪᱟ ᱠᱷᱚᱡ ᱛᱩᱫᱩᱜᱼᱟ, ᱢᱚᱱ ᱠᱷᱚᱱ ᱦᱚᱸ ᱯᱨᱟᱨᱛᱷᱱᱟ ᱦᱩᱭᱩᱜᱼᱟ᱾ ᱠᱟᱨᱚᱱ ᱤᱥᱥᱚᱨ ᱟᱵᱚᱭ ᱫᱩᱞᱟᱹᱲᱮᱫ ᱵᱚᱱ ᱠᱟᱱᱟ᱾ ᱚᱱᱟᱛᱮ ᱵᱟᱭᱵᱮᱞ ᱮ ᱢᱮᱱᱫᱟ ᱡᱮ ᱟᱵᱚ ᱵᱚᱱ ᱜᱟᱹᱞᱛᱤᱭᱮᱫᱟ, ᱚᱱᱟᱛᱮ ᱫᱤᱱ ᱦᱤᱞᱳᱜ ᱪᱷᱳᱴᱟ ᱠᱟᱹᱴᱤᱡ ᱢᱟᱹᱴᱤᱡ ᱵᱷᱩᱞ ᱦᱩᱭᱩᱜ ᱠᱟᱱᱟ᱾ ᱟᱵᱚ ᱪᱮᱫ ᱠᱚᱪᱚ ᱵᱚᱱ ᱵᱷᱩᱞ ᱫᱟᱵᱚᱱ, ᱚᱱᱟᱛᱮ ᱯᱨᱚᱵᱷᱩ ᱴᱷᱮᱡ ᱥᱩᱨᱩᱜ ᱡᱟᱹᱨᱩᱲᱟ᱾ ᱟᱨ ᱡᱮᱢᱚᱱ ᱠᱚᱭ ᱦᱩᱭᱩᱜᱼᱟ ᱡᱮ, "ᱯᱨᱚᱵᱷᱩ, ᱱᱚᱝᱠᱟ ᱢᱚᱪᱟ ᱠᱷᱚᱡ ᱟᱞᱚᱧ ᱨᱚᱲ, ᱡᱮᱢᱚᱱ ᱢᱚᱡᱽ ᱜᱤᱫᱽᱨᱟᱹᱧ ᱦᱩᱭ ᱫᱟᱲᱮᱭᱟᱜ, ᱢᱚᱡᱽ ᱵᱤᱥᱣᱟᱹᱥᱤᱧ ᱦᱩᱭ ᱫᱟᱲᱮᱭᱟᱜ᱾" ᱚᱱᱟᱛᱮ ᱟᱵᱚ ᱤᱥᱥᱚᱨ ᱴᱷᱮᱡ ᱡᱤᱢᱟᱹᱜ ᱡᱟᱹᱨᱩᱲ ᱢᱮᱱᱟᱜᱼᱟ, ᱢᱚᱱ ᱵᱚᱫᱚᱞ ᱡᱟᱹᱨᱩᱲ ᱢᱮᱱᱟᱜᱼᱟ᱾ ᱛᱚ ᱚᱠᱚᱭ ᱛᱮᱦᱮᱧ ᱚᱱᱠᱟ ᱦᱚᱲᱮ ᱥᱨᱟᱯᱚᱜ ᱠᱟᱱ, ᱱᱤᱡᱮᱨᱮ ᱥᱨᱟᱯᱚᱜ ᱠᱟᱱ, ᱟᱨ ᱜᱷᱟᱨᱚᱸᱡᱽ ᱨᱮ ᱥᱨᱟᱯ ᱠᱚ ᱠᱟᱱᱟ, ᱟᱨ ᱜᱤᱫᱽᱨᱟᱹ ᱠᱚᱭ ᱥᱨᱟᱯ ᱠᱚ ᱠᱟᱱᱟ, ᱛᱟᱦᱚᱞᱮ ᱢᱚᱱ ᱵᱚᱫᱚᱞ ᱨᱮᱭᱟᱜ ᱡᱟᱹᱨᱩᱲ ᱢᱮᱱᱟᱜᱼᱟ, ᱢᱚᱱ ᱟᱹᱪᱩᱨ ᱨᱮᱭᱟᱜ ᱡᱟᱹᱨᱩᱲ ᱢᱮᱱᱟᱜᱼᱟ᱾ ᱟᱨ ᱢᱚᱱ ᱟᱹᱪᱩᱨ ᱟᱹᱰᱤ ᱡᱟᱹᱨᱩᱲᱟ, ᱟᱨ ᱠᱷᱟᱡ ᱵᱟᱢ ᱟᱹᱪᱩᱨ ᱞᱮᱠᱷᱟᱡ ᱛᱚ ᱟᱢ ᱜᱮᱢ ᱱᱚᱥᱴᱚᱜᱼᱟ᱾ ᱚᱱᱟ ᱠᱟᱨᱚᱱᱛᱮ ᱵᱚᱭᱦᱟ ᱢᱤᱥᱨᱟ ᱠᱚ, ᱢᱚᱱ ᱟᱹᱪᱩᱨ ᱡᱟᱹᱨᱩᱲ ᱢᱮᱱᱟᱜᱼᱟ᱾ ᱵᱟᱭᱵᱮᱞ ᱨᱮ ᱯᱮᱭᱟ ᱠᱟᱛᱷᱟᱭ ᱢᱮᱱᱫᱟ᱾ ᱪᱮᱫ ᱪᱮᱠᱟᱭ ᱢᱮᱱᱫᱟ? ᱪᱮᱫ ᱟᱸᱡᱚᱢ ᱱᱚᱰᱮ, ᱡᱚᱦᱚᱱᱮ ᱚᱞ ᱠᱟᱜ ᱯᱟᱹᱦᱤᱞ ᱪᱤᱴᱷᱤ ᱨᱮ ᱢᱮᱱᱫᱟ, 1 ᱨᱮ 9 ᱨᱮ, ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱠᱚᱭ ᱤᱠᱟᱹᱭ ᱛᱟᱵᱚᱱᱟ᱾ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ᱾ ᱥᱟᱱᱟᱢ, ᱪᱮᱫ ᱢᱮᱱᱫᱟ? ᱟᱵᱚᱣᱟᱜ ᱠᱟᱹᱭ ᱠᱚᱵᱚᱱ ᱟᱸᱜᱚᱪ ᱞᱮᱠᱷᱟᱱ, ᱚᱱᱟᱛᱮ ᱟᱭᱢᱟ ᱦᱚᱲ ᱦᱮᱱᱟᱜ ᱠᱚᱣᱟ, ᱵᱟᱝ, ᱪᱮᱫᱟᱜ ᱤᱧ ᱟᱸᱜᱚᱪᱟ? ᱤᱧ ᱫᱚ ᱪᱮᱫᱟᱜ, ᱤᱧ ᱵᱟᱹᱧ ᱵᱷᱩᱞ ᱟᱠᱟᱫᱼᱟ, ᱵᱟᱹᱧ ᱪᱤᱠᱟᱹᱣ ᱟᱠᱟᱫᱼᱟ᱾ ᱟᱨᱮ ᱢᱚᱪᱟ ᱠᱷᱚᱱ ᱵᱟᱹᱲᱤᱡ ᱨᱚᱲ ᱛᱩᱫ ᱟᱠᱟᱱᱟ, ᱟᱨᱮ ᱟᱢ ᱥᱟᱨᱟᱯ ᱠᱚ ᱠᱟᱱᱟ ᱦᱚᱲ ᱠᱚ, ᱟᱨ ᱟᱢ ᱜᱤᱫᱽᱨᱟᱹᱢ ᱥᱟᱨᱟᱯᱟᱭ ᱠᱟᱱᱟ, ᱛᱚ ᱚᱱᱟ ᱫᱚ ᱵᱷᱩᱞ, ᱠᱟᱹᱭ ᱫᱟᱢ, ᱚᱱᱟ ᱵᱟᱹᱲᱤᱡ ᱦᱩᱭ ᱠᱟᱱᱟ᱾ ᱚᱱᱟᱛᱮ ᱵᱟᱭᱵᱮᱞ ᱪᱮᱫ ᱢᱮᱱᱫᱟ? ᱡᱩᱫᱤ ᱟᱢ ᱟᱢᱟᱜ ᱠᱟᱹᱭ ᱠᱚ, ᱵᱷᱩᱞ ᱠᱚᱢ ᱟᱸᱜᱚᱪ ᱞᱮᱠᱷᱟᱱ, ᱛᱚ ᱵᱟᱭᱵᱮᱞ ᱮ ᱢᱮᱱᱫᱟ, ᱮᱸᱰᱮᱠᱷᱟᱱ ᱩᱱᱤ ᱫᱚ ᱯᱟᱹᱛᱭᱟᱹᱨ ᱟᱨᱮ ᱫᱷᱚᱨᱚᱢ ᱜᱮᱛᱮ ᱠᱟᱹᱭ ᱠᱚᱭ ᱤᱠᱟᱹᱭ ᱛᱟᱵᱚᱱᱟ᱾ ᱥᱟᱹᱨᱤᱜᱮ, ᱛᱚ ᱩᱱᱤ ᱵᱚᱱ, ᱟᱵᱚᱨᱮᱱ ᱵᱟᱵᱟᱧᱪᱟᱭ ᱯᱨᱚᱵᱷᱩ ᱡᱤᱥᱩ ᱢᱟᱹᱥᱤ, ᱥᱟᱹᱨᱤᱜᱮ ᱩᱱᱤ ᱫᱚ ᱟᱵᱚᱣᱟᱜ ᱠᱟᱹᱭ ᱫᱚᱭ ᱤᱠᱟᱹᱭ ᱛᱟᱵᱚᱱᱟ ᱟᱨ ᱥᱟᱱᱟᱢ ᱵᱮᱫᱷᱚᱨᱚᱢ ᱠᱷᱚᱱᱮ ᱥᱟᱯᱷᱟ ᱵᱚᱱᱟ ᱟᱨ ᱥᱟᱱᱟᱢ ᱵᱮᱫᱷᱚᱨᱚᱢ ᱠᱷᱚᱱ ᱦᱚᱸᱭ ᱥᱟᱯᱷᱟ ᱵᱚᱱᱟ᱾ ᱚᱱᱟᱛᱮ ᱟᱵᱚ ᱱᱤᱡᱮᱨ ᱡᱤᱢᱟᱹ ᱦᱩᱭᱩᱜᱼᱟ ᱟᱨ ᱚᱱᱟᱛᱮ ᱯᱨᱚᱵᱷᱩ ᱴᱷᱮᱱ ᱡᱤᱢᱟᱹ ᱡᱟᱹᱨᱩᱲ ᱵᱚᱱᱟ᱾ ᱟᱨ ᱡᱤᱥᱩ ᱢᱟᱹᱥᱤ ᱟᱵᱚᱭ ᱫᱩᱞᱟᱹᱲᱮᱫ ᱵᱚᱱᱟ, ᱟᱵᱚ ᱞᱟᱹᱜᱤᱫ ᱢᱚᱡᱽ ᱮ ᱦᱩᱫᱤᱥ ᱫᱟ, ᱟᱵᱚ ᱞᱟᱹᱜᱤᱫ ᱡᱟᱣᱜᱮ ᱠᱩᱨᱩᱢᱩᱴᱩ ᱨᱮᱜᱮ ᱢᱮᱱᱟᱭᱟ, ᱡᱮᱢᱚᱱ ᱟᱵᱚ ᱢᱚᱡᱽ ᱵᱚᱱ ᱦᱩᱭᱩᱜ, ᱡᱮᱢᱚᱱ ᱢᱚᱡᱽ ᱥᱟᱯᱷᱟ ᱜᱤᱫᱽᱨᱟᱹ ᱵᱚᱱ ᱦᱩᱭᱩᱜ, ᱥᱟᱯᱷᱟ ᱵᱤᱥᱣᱟᱹᱥᱤ ᱵᱚᱱ ᱦᱩᱭᱩᱜ, ᱥᱚᱱᱚᱛ ᱵᱤᱥᱣᱟᱹᱥᱤ ᱵᱚᱱ ᱦᱩᱭᱩᱜ᱾ ᱠᱟᱨᱚᱱ ᱟᱵᱚᱨᱮᱱ ᱚᱠᱚᱭ ᱵᱚᱱ ᱥᱮᱵᱟᱣᱟᱭ ᱠᱟᱱ, ᱩᱱᱤ ᱫᱚᱭ ᱥᱚᱱᱚᱛ ᱜᱮᱭᱟ᱾ ᱚᱠᱚᱭ ᱵᱚᱱ ᱥᱮᱵᱟᱭ ᱠᱟᱱ, ᱩᱱᱤ ᱥᱚᱱᱚᱛ ᱜᱮᱭᱟᱭ᱾ ᱚᱱᱟᱛᱮ ᱟᱵᱚ ᱦᱚᱸ ᱥᱚᱱᱚᱛ ᱡᱟᱹᱨᱩᱲ ᱢᱮᱱᱟᱜᱼᱟ᱾ ᱚᱱᱟᱛᱮ ᱟᱵᱚ ᱢᱚᱱ ᱵᱚᱫᱚᱞ ᱡᱟᱹᱨᱩᱲ ᱢᱮᱱᱟᱜᱼᱟ, ᱦᱩᱫᱤᱥ ᱠᱚ ᱵᱚᱫᱚᱞ ᱡᱟᱹᱨᱩᱲ ᱢᱮᱱᱟᱜᱼᱟ᱾ ᱚᱱᱟᱛᱮ ᱡᱟᱦᱟᱱᱟᱜ ᱵᱚᱱ ᱨᱚᱲᱟ, ᱨᱚᱲ ᱞᱟᱦᱟᱨᱮ ᱦᱩᱫᱤᱥᱚᱜ ᱡᱟᱹᱨᱩᱲᱟ ᱡᱮ ᱱᱚᱣᱟᱧ ᱨᱚᱲ ᱞᱮᱠᱷᱟᱡ ᱡᱟᱦᱟᱱᱟᱜ ᱠᱷᱚᱛᱤ ᱦᱩᱭᱩᱜᱼᱟ ᱥᱮ ᱱᱚᱣᱟᱧ ᱨᱚᱲ ᱞᱮᱠᱷᱟᱡ ᱡᱟᱦᱟᱱᱟᱜ ᱵᱷᱩᱞ ᱦᱩᱭᱩᱜᱼᱟ ᱥᱮ ᱪᱮᱫ᱾ ᱚᱱᱟᱛᱮ ᱟᱵᱚ ᱫᱩᱞᱟᱹᱲᱤᱭᱟᱹ ᱠᱚ, ᱯᱨᱚᱵᱷᱩ ᱢᱟᱹᱥᱤ ᱨᱮᱱ ᱟᱵᱚ ᱵᱤᱥᱣᱟᱹᱥᱤ ᱠᱚ, ᱡᱮ ᱟᱵᱚ ᱡᱚᱛᱚ ᱦᱚᱲ ᱡᱤᱢᱟᱹᱜ ᱟᱵᱚᱱ᱾ ᱚᱱᱟᱛᱮ ᱟᱢ ᱡᱩᱫᱤᱢ ᱞᱟᱸᱜᱟᱭ ᱠᱷᱟᱡ, ᱦᱚᱭᱛᱮ ᱟᱢ ᱨᱚᱲ ᱠᱮᱫᱟᱢ, ᱨᱟᱸᱜᱟᱜ ᱠᱟᱱᱟᱢ, ᱟᱨ ᱨᱟᱸᱜᱟᱣ ᱛᱮ ᱟᱭᱢᱟ ᱠᱟᱛᱷᱟᱢ ᱨᱚᱲ ᱛᱩᱫ ᱠᱮᱫᱟ, ᱟᱨ ᱦᱚᱭᱛᱮ ᱦᱚᱭ ᱢᱚᱱ ᱨᱮ ᱦᱤᱡᱩᱜᱼᱟ, ᱟᱨ ᱪᱮᱫᱟᱜ ᱵᱟᱹᱧ ᱨᱚᱲ ᱠᱮᱫ? ᱵᱟᱝ ᱨᱚᱲ ᱠᱷᱟᱡ ᱴᱷᱤᱠᱟ, ᱢᱮᱱᱠᱷᱟᱱ ᱨᱚᱲ ᱥᱚᱢᱚᱭ ᱫᱚ ᱦᱤᱲᱤᱧᱚᱜ ᱠᱟᱱᱟ᱾ ᱢᱮᱱᱠᱷᱟᱱ ᱛᱤᱱᱨᱮ ᱟᱵᱚ ᱯᱚᱵᱤᱛᱨᱚ ᱟᱛᱢᱟ ᱥᱚᱱᱚᱛ ᱡᱤᱣᱤ ᱟᱵᱚ ᱨᱮ ᱡᱩᱫᱤ ᱵᱚᱱ ᱫᱚᱦᱚ ᱠᱟᱫᱮ ᱠᱷᱟᱡ, ᱟᱵᱚ ᱵᱚᱱ ᱟᱛᱟᱝ ᱠᱟᱫᱮ ᱠᱷᱟᱡ, ᱩᱱᱤ ᱟᱵᱚᱭ ᱜᱚᱲᱚ ᱟᱵᱚᱱᱟ᱾ ᱚᱱᱟᱛᱮ ᱥᱚᱱᱚᱛ ᱡᱤᱣᱤ ᱥᱮᱸᱫᱽᱨᱟᱭ ᱯᱮ ᱟᱨ ᱠᱷᱚᱡᱚᱜ ᱯᱮ ᱥᱚᱱᱚᱛ ᱡᱤᱣᱤ, ᱟᱨ ᱩᱱᱤ ᱥᱚᱱᱚᱛ ᱡᱤᱣᱤ ᱟᱢᱮ ᱜᱚᱲᱚ ᱟᱢᱟ, ᱠᱚᱱᱴᱨᱳᱞ ᱢᱮᱭᱟᱭ᱾ ᱚᱱᱟᱛᱮ ᱱᱤᱡᱮ ᱥᱟᱨᱮᱱᱰᱟᱨᱚᱜ ᱦᱩᱭᱩᱜᱼᱟ, ᱡᱤᱢᱟᱹᱜ ᱡᱟᱹᱨᱩᱲᱟ᱾ ᱛᱤᱨᱮᱵᱚᱱ ᱡᱤᱢᱟᱹᱜᱼᱟ, ᱩᱱᱨᱮ ᱟᱵᱚ ᱥᱚᱱᱚᱛ ᱡᱤᱣᱤ ᱟᱵᱚᱭ ᱟᱹᱭᱩᱨ ᱫᱟᱲᱮ ᱵᱚᱱᱟ᱾ ᱩᱱ ᱥᱚᱱᱚᱛ ᱡᱤᱣᱤ ᱫᱚ ᱥᱚᱱᱚᱛ ᱡᱤᱣᱤ ᱨᱮᱭᱟᱜ ᱠᱟᱹᱢᱤ ᱥᱚᱢᱚᱭ ᱠᱟᱱᱟ᱾ ᱩᱱᱤ ᱡᱚᱛᱚᱣᱟᱜ ᱡᱤᱵᱚᱱ ᱨᱮ ᱠᱟᱹᱢᱤ ᱠᱟᱱᱟ᱾ ᱚᱱᱟᱛᱮ ᱩᱱᱤ ᱟᱛᱢᱟ ᱨᱮ ᱟᱲᱟᱝ ᱵᱚᱱ ᱟᱸᱡᱚᱢᱟ, ᱥᱚᱱᱚᱛ ᱡᱤᱣᱤ ᱟᱲᱟᱝ ᱵᱚᱱ ᱟᱸᱡᱚᱢᱟ, ᱟᱨ ᱢᱚᱱ ᱵᱚᱱ ᱯᱷᱮᱨᱟᱣ ᱛᱟᱵᱚᱱᱟ, ᱟᱨ ᱢᱟᱹᱥᱤ ᱥᱮᱫ ᱵᱚᱱ ᱨᱩᱣᱟᱹᱲ ᱦᱤᱡᱩᱜᱼᱟ᱾ ᱛᱮᱦᱮᱧ ᱚᱠᱚᱭ ᱢᱟᱹᱥᱤ ᱵᱟᱭ ᱵᱟᱲᱟᱭ ᱠᱟᱫᱟ, ᱩᱱᱤ ᱠᱟᱛᱷᱟ ᱵᱟᱹᱧ ᱢᱮᱱᱟ᱾ ᱚᱠᱚᱭ ᱡᱤᱥᱩ ᱢᱟᱹᱥᱤ ᱵᱟᱭ ᱵᱤᱥᱣᱟᱹᱥ ᱟᱠᱟᱱ, ᱩᱱᱤ ᱵᱟᱠᱷᱨᱟ ᱵᱟᱹᱧ ᱨᱚᱲ ᱮᱫᱟ, ᱢᱮᱱᱠᱷᱟᱱ ᱵᱤᱥᱣᱟᱹᱥᱤ ᱵᱟᱠᱷᱨᱟ ᱟᱯᱮ ᱞᱟᱹᱜᱤᱫ ᱱᱚᱣᱟ ᱠᱟᱛᱷᱟ ᱠᱟᱛᱷᱟ ᱫᱚ ᱛᱮᱦᱮᱧ ᱚᱠᱚᱭ ᱠᱚ ᱟᱯᱮ ᱡᱤᱥᱩ ᱯᱮ ᱯᱟᱹᱛᱭᱟᱹᱣ ᱟᱠᱟᱱ, ᱛᱮᱦᱮᱧ ᱯᱟᱹᱛᱭᱟᱹᱣ ᱠᱟᱛᱮ ᱦᱚᱸ ᱡᱩᱫᱤ ᱡᱤᱵᱚᱱ ᱵᱟᱝ ᱵᱚᱫᱚᱞ ᱠᱟᱱ ᱛᱟᱯᱮ ᱠᱷᱟᱱ, ᱛᱚ ᱛᱚᱵᱮ ᱱᱚᱥᱴᱚᱜ ᱟᱯᱮ, ᱵᱟᱹᱲᱤᱡ ᱥᱮᱫ ᱯᱮ ᱪᱟᱞᱟᱜᱼᱟ, ᱢᱤᱫ ᱫᱤᱱ ᱦᱤᱞᱳᱜ ᱱᱚᱨᱚᱠ ᱪᱟᱞᱟᱜ ᱦᱩᱭᱩᱜᱼᱟ᱾ ᱚᱱᱟᱛᱮ ᱟᱵᱚ ᱚᱱᱟ ᱠᱷᱚᱱ ᱥᱟᱦᱟᱲᱚᱜ ᱟᱵᱚᱱ, ᱢᱚᱱ ᱯᱷᱮᱨᱟᱣ ᱛᱟᱵᱚᱱ ᱢᱟ ᱟᱨ ᱡᱤᱥᱩ ᱴᱷᱮᱱ ᱵᱚᱱ ᱦᱤᱡᱩᱜ ᱢᱟ ᱟᱨ ᱦᱩᱫᱤᱥ ᱠᱚ ᱡᱚᱛᱚ ᱵᱚᱫᱚᱞ ᱛᱟᱵᱚᱱ ᱟᱨ ᱡᱤᱢᱟᱹᱜ ᱟᱵᱚᱱ ᱡᱮ, "ᱯᱨᱚᱵᱷᱩ ᱢᱮᱛᱟᱭ, ᱯᱨᱚᱵᱷᱩ, ᱟᱢ ᱜᱚᱲᱚᱧ ᱢᱮ, ᱯᱨᱚᱵᱷᱩ, ᱤᱧᱟᱹᱜ ᱢᱚᱱ ᱵᱚᱫᱚᱞ ᱞᱟᱹᱜᱤᱫ ᱜᱚᱲᱚᱧ ᱢᱮ, ᱡᱮᱢᱚᱱ ᱢᱚᱡᱽ ᱜᱤᱫᱽᱨᱟᱹᱧ ᱦᱩᱭ ᱫᱟᱲᱮᱭᱟᱜᱼᱟ, ᱥᱚᱱᱚᱛ ᱵᱤᱥᱣᱟᱹᱥᱤᱧ ᱦᱩᱭ ᱫᱟᱲᱮᱭᱟᱜᱼᱟ᱾" ᱱᱚᱝᱠᱟ ᱠᱚᱭ ᱠᱟᱛᱮ ᱡᱤᱢᱟᱹᱜ ᱦᱩᱭᱩᱜᱼᱟ ᱯᱨᱚᱵᱷᱩ ᱢᱟᱹᱥᱤ ᱴᱷᱮᱱ, ᱡᱤᱥᱩ ᱢᱟᱹᱥᱤ ᱴᱷᱮᱱ᱾ ᱡᱤᱥᱩ ᱢᱟᱹᱥᱤ ᱠᱚᱭᱚᱜ ᱦᱚᱨ ᱨᱮ ᱢᱮᱱᱟᱭᱟ᱾ ᱯᱨᱚᱵᱷᱩ ᱟᱵᱚᱭ ᱫᱩᱞᱟᱹᱲᱮᱫ ᱵᱚᱱ ᱠᱟᱱᱟ, ᱡᱤᱥᱩ ᱟᱯᱮᱭ ᱫᱩᱞᱟᱹᱲᱮᱫ ᱯᱮ ᱠᱟᱱᱟ᱾ ᱡᱤᱢᱟᱹᱜ ᱯᱮ ᱯᱨᱚᱵᱷᱩ ᱡᱤᱥᱩ ᱢᱟᱹᱥᱤ ᱨᱮᱜᱮ, ᱩᱱᱤᱜᱮ ᱟᱯᱮ ᱟᱹᱭᱩᱨ ᱯᱮᱭᱟ᱾ ᱟᱹᱰᱤ ᱥᱟᱨᱦᱟᱣ ᱱᱤᱭᱟᱹ ᱥᱚᱢᱚᱭ ᱨᱮ ᱱᱚᱣᱟ ᱤᱥᱚᱨ ᱠᱟᱛᱷᱟ, ᱡᱤᱣᱮᱫ ᱠᱟᱛᱷᱟ ᱠᱟᱱᱟ ᱱᱚᱣᱟ ᱠᱟᱛᱷᱟ ᱫᱚ᱾ ᱱᱚᱣᱟ ᱠᱟᱛᱷᱟ ᱟᱸᱡᱚᱢ ᱠᱮᱫᱟ ᱯᱮ, ᱯᱨᱚᱵᱷᱩ ᱟᱯᱮ ᱵᱷᱚᱨ ᱟᱯᱮᱭᱟ ᱟᱨ ᱦᱤᱡᱩᱜ ᱫᱤᱱ ᱨᱮ ᱚᱱᱠᱟ ᱜᱮ ᱞᱟᱦᱟ ᱤᱫᱤ ᱯᱮᱭᱟ᱾ ᱟᱨᱦᱚᱸ ᱚᱱᱠᱟ ᱜᱮ ᱟᱯᱮ ᱴᱷᱮᱱ ᱱᱟᱣᱟ ᱱᱟᱣᱟ ᱠᱟᱛᱷᱟ ᱟᱱᱛᱮᱧ ᱦᱤᱡᱩᱜᱼᱟ᱾ ᱟᱨᱦᱚᱸ ᱱᱚᱣᱟ ᱨᱮ, ᱟᱨᱦᱚᱸ ᱱᱮᱠᱥᱴ ᱯᱟᱨᱴ ᱵᱚᱱ ᱟᱸᱡᱚᱢᱟ᱾ ᱟᱨ ᱚᱱᱟ ᱦᱚᱸ ᱱᱚᱣᱟ ᱪᱮᱱᱮᱞ ᱨᱮ ᱛᱟᱦᱮᱱ ᱯᱮ᱾ ᱡᱩᱫᱤ ᱡᱟᱦᱟᱸᱭ ᱱᱟᱣᱟ ᱜᱮ ᱠᱷᱟᱡ ᱯᱮ, ᱪᱮᱱᱮᱞ ᱥᱟᱵᱥᱠᱨᱟᱭᱤᱵ ᱛᱚᱨᱟᱭ ᱯᱮ ᱟᱨ ᱵᱮᱞ ᱟᱭᱠᱚᱱ ᱦᱚᱸ ᱯᱨᱮᱥ ᱛᱚᱨᱟᱭ ᱯᱮ, ᱡᱮᱢᱚᱱ ᱟᱯᱮ ᱴᱷᱮᱱ ᱱᱳᱴᱤᱯᱷᱤᱠᱮᱥᱚᱱ ᱦᱤᱡᱩᱜ᱾ ᱟᱨ ᱟᱹᱰᱤ ᱥᱟᱨᱦᱟᱣ, ᱯᱨᱚᱵᱷᱩ ᱟᱯᱮ ᱵᱷᱚᱨ ᱟᱯᱮᱭᱟ, ᱢᱚᱡᱽ ᱛᱮ ᱛᱟᱦᱮᱱ ᱛᱟᱵᱚᱱ ᱯᱮ, ᱥᱟᱱᱛᱤ ᱛᱟᱦᱮᱱ ᱯᱮ, ᱟᱨ ᱯᱨᱚᱵᱷᱩ ᱨᱮ ᱡᱤᱢᱟᱹ ᱠᱚᱜ ᱯᱮ ᱟᱨ ᱩᱱᱤ ᱥᱮᱸᱫᱽᱨᱟᱭ ᱯᱮ᱾ ᱢᱟ ᱛᱚᱵᱮ ᱢᱚᱡᱽ ᱛᱮ ᱛᱟᱦᱮᱱ ᱯᱮ᱾